ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱛᱮᱦᱮᱧ ᱫᱚ ᱢᱤᱫᱴᱮᱡ ᱵᱚᱫᱲᱟ ᱵᱟᱨᱮ, ᱵᱨᱤᱡᱽ ᱵᱟᱨᱮ ᱛᱮᱧ ᱞᱟᱹᱭ ᱟᱵᱚᱱᱟ᱾ ᱟᱨ ᱱᱚᱰᱮ ᱢᱤᱫᱴᱮᱡ ᱮᱞᱵᱟᱢ ᱥᱩᱴᱤᱝ ᱠᱟᱫᱟ ᱠᱚ, ᱚᱠᱟ ᱚᱱᱟ ᱡᱮᱭᱥᱮ ᱥᱟᱯᱱᱟ ᱫᱟ ᱮᱞᱵᱟᱢ ᱰᱟᱺᱜᱩᱣᱟᱹ ᱠᱚᱲᱟ, ᱚᱱᱟ ᱢᱮᱱᱟᱜ ᱠᱟᱫᱟ ᱥᱟᱯᱱᱟ ᱫᱟ ᱪᱮᱱᱮᱞ ᱨᱮ᱾ ᱟᱨ ᱚᱸᱰᱮ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ᱾ ᱟᱨ ᱱᱚᱰᱮ ᱠᱚ ᱥᱩᱴᱤᱝ ᱮᱫᱟ, ᱱᱚᱰᱮ ᱦᱚᱸ ᱢᱟᱨᱟᱝ ᱫᱚ ᱢᱟᱨᱟᱝ ᱜᱮᱭᱟ, ᱢᱮᱱᱠᱷᱟᱱ ᱱᱚᱰᱮ ᱫᱚ ᱞᱳᱠᱟᱞ ᱜᱮᱛᱮ ᱚᱱᱟᱛᱮ ᱵᱟᱵᱚᱱ ᱢᱟᱱᱟᱣᱟ, ᱵᱚᱞᱮ ᱱᱚᱰᱮ ᱞᱳᱠᱟᱞ ᱜᱮᱭᱟ ᱵᱚᱫᱲᱟ ᱵᱨᱤᱡᱽ᱾ ᱚᱱᱟ ᱵᱚᱱ ᱧᱮᱞ, ᱚᱱᱟ ᱧᱮᱞ ᱠᱟᱜ ᱛᱮᱦᱚᱸ ᱛᱮ ᱚᱠᱚᱭ ᱤᱭᱟᱹ ᱵᱚᱱ ᱢᱟᱱᱭᱚᱛᱟ ᱵᱟᱵᱚᱱ ᱧᱟᱢᱟ᱾ ᱢᱮᱱᱠᱷᱟᱱ ᱱᱚᱰᱮ ᱦᱚᱸ ᱥᱩᱴᱤᱝᱚᱜ ᱜᱮᱭᱟ ᱯᱷᱤᱞᱢ ᱠᱚ, ᱤᱭᱟᱹ ᱠᱚ, ᱯᱷᱤᱞᱢ ᱫᱚ ᱵᱟᱝ, ᱥᱚᱨᱤ, ᱤᱭᱟᱹ ᱮᱞᱵᱟᱢ ᱥᱩᱴᱤᱝᱚᱜ ᱜᱮᱭᱟ᱾ ᱟᱨ ᱱᱚᱰᱮ ᱫᱚ 12ᱴᱤ ᱤᱭᱟᱹ ᱢᱮᱱᱟᱜ ᱠᱟᱫᱟ, 12ᱴᱤ ᱜᱮᱴ ᱢᱮᱱᱟᱜ ᱠᱟᱫᱟ᱾ ᱚᱱᱟ 12ᱴᱤ ᱜᱮᱴ, ᱚᱱᱟ ᱦᱚᱸᱧ ᱩᱫᱩᱜ ᱯᱮᱭᱟ᱾ ᱪᱚᱞᱚ, ᱚᱠᱟ ᱠᱚᱨᱮ ᱢᱮᱱᱟᱜ ᱠᱟᱫᱟ ᱟᱨ ᱚᱠᱟ ᱴᱷᱮᱡ ᱠᱚ ᱫᱟᱬᱟ ᱵᱟᱲᱟ ᱠᱟᱫᱟ ᱩᱱᱠᱩ ᱠᱩᱲᱤ ᱠᱚ, ᱚᱱᱟᱧ ᱩᱫᱩᱜ ᱵᱚᱱᱟ᱾ ᱡᱮᱭᱥᱮ ᱱᱚᱛᱮ ᱧᱮᱞᱚᱜ ᱠᱟᱱ ᱦᱟᱱᱮ ᱚᱱᱠᱟ ᱛᱮᱠᱚ ᱦᱤᱡᱩᱜᱼᱟ᱾ ᱟᱨ ᱱᱚᱛᱮ ᱫᱚ, ᱱᱚᱛᱮ ᱠᱷᱚᱡ ᱠᱚ ᱦᱤᱡᱩᱜᱼᱟ᱾ ᱪᱮᱫ ᱢᱮᱱᱟᱹᱧ, ᱠᱩᱲᱦᱟᱹ ᱢᱟ ᱠᱩᱲᱦᱟᱹ ᱠᱟᱜ ᱜᱮ, ᱥᱤᱱ ᱦᱚᱸ ᱢᱚᱡᱽ ᱵᱟᱭ ᱧᱮᱞᱚᱜ ᱠᱟᱱᱟ᱾ ᱟᱨ ᱠᱚᱱᱴᱤᱱᱤᱭᱩ ᱛᱟᱦᱮᱱ ᱯᱮ, ᱟᱨ ᱠᱚᱱᱴᱤᱱᱤᱭᱩ ᱛᱟᱦᱮᱸ ᱞᱮᱱᱠᱷᱟᱱ ᱯᱮ ᱱᱚᱣᱟ ᱵᱩᱡᱷᱟᱹᱣᱟ ᱚᱠᱟ ᱴᱷᱮᱡ ᱢᱮᱱᱟᱜ ᱠᱟᱫᱟ᱾ ᱱᱤᱭᱟᱹ ᱫᱚ ᱵᱩᱫᱽᱲᱟ, ᱟᱨ ᱵᱩᱫᱽᱲᱟ ᱨᱮ, ᱳᱭᱮᱥᱴ ᱵᱮᱝᱜᱚᱞ ᱨᱮ ᱢᱮᱱᱟᱜ ᱠᱟᱫᱟ᱾ ᱪᱚᱞᱚ ᱛᱚᱵᱮ ᱚᱱᱟ ᱜᱮᱴ ᱵᱚᱱ ᱧᱮᱞ ᱠᱟᱜ ᱜᱮ, ᱟᱨ ᱚᱠᱟ ᱴᱷᱮᱡ ᱠᱚ ᱦᱟᱹᱠᱩ ᱠᱚ ᱜᱚᱡ ᱠᱚᱣᱟ ᱥᱮ ᱚᱠᱟ ᱠᱚᱨᱮ ᱪᱮᱫ ᱠᱚ ᱪᱤᱠᱟᱹᱭᱟ ᱱᱚᱰᱮ, ᱚᱱᱟ ᱵᱚᱱ ᱧᱮᱞᱟ᱾ ᱱᱚᱣᱟᱴᱟᱜ ᱚᱱᱮ ᱰᱩᱢᱵᱩᱜ ᱞᱮᱠᱟ ᱪᱚᱴ ᱨᱮ ᱢᱮᱱᱟᱜ ᱠᱟᱜ, ᱚᱱᱟ ᱫᱚ ᱦᱩᱭᱱᱟ 1 ᱱᱚᱢᱵᱚᱨ᱾ ᱚᱱᱮ 1 ᱱᱚᱢᱵᱚᱨ ᱪᱮᱛᱟᱱ ᱨᱮ ᱰᱩᱢᱵᱩᱜ ᱞᱮᱠᱟ, ᱚᱱᱟ ᱫᱚ ᱤᱭᱟᱹ ᱠᱟᱱᱟ, ᱢᱚᱴᱚᱨ ᱠᱟᱱᱟ᱾ ᱚᱸᱰᱮ ᱠᱷᱚᱡ ᱜᱮᱠᱚ, ᱚᱸᱰᱮ ᱜᱮᱠᱚ ᱫᱟᱵᱟᱣᱟ ᱵᱚᱴᱚᱱ, ᱟᱨ ᱚᱸᱰᱮ ᱠᱷᱚᱡ ᱜᱮ ᱜᱮᱴ ᱤᱭᱟᱹᱜᱼᱟ᱾ ᱧᱮᱞ ᱠᱟᱜ ᱜᱮᱵᱚᱱ᱾ ᱟᱨ ᱦᱟᱸᱰᱮ ᱠᱷᱚᱡ ᱠᱚ ᱦᱟᱱᱠᱟ ᱛᱮᱠᱚ ᱛᱟᱲᱟᱢ ᱟᱹᱜᱩᱭᱟ ᱤᱭᱟᱹ ᱵᱚᱞᱮ ᱩᱱᱠᱩ ᱠᱩᱲᱤ ᱠᱚ᱾ ᱟᱨ ᱦᱚᱸᱜᱼᱚᱭ ᱧᱮᱞ ᱵᱚᱱ, ᱦᱚᱸᱜᱼᱚᱭ ᱜᱮᱴ ᱢᱮᱱᱟᱜ ᱠᱟᱫᱟ, ᱜᱮᱴ ᱦᱟᱸᱰᱮ ᱧᱮᱞ ᱫᱟᱲᱮᱭᱟᱜ ᱵᱚᱱ᱾ ᱟᱨ 1 ᱱᱚᱢᱵᱚᱨ ᱦᱩᱭᱱᱟ ᱱᱤᱭᱟᱹ ᱫᱚ᱾ ᱟᱨ ᱱᱤᱭᱟᱹ ᱫᱚ 2 ᱱᱚᱢᱵᱚᱨ, ᱱᱚᱰᱮ ᱵᱚᱱ ᱧᱮᱞ ᱫᱟᱲᱮᱭᱟᱜᱼᱟ, 2 ᱱᱚᱢᱵᱚᱨ ᱠᱚ ᱚᱞ ᱠᱟᱫᱟ᱾ ᱟᱨ ᱱᱚᱰᱮ ᱚᱱᱮ ᱞᱟᱛᱟᱨ ᱨᱮ 1 ᱱᱚᱢᱵᱚᱨ, ᱚᱱᱮ 2 ᱱᱚᱢᱵᱚᱨ ᱨᱮᱱᱟᱜ ᱠᱟᱱᱟ ᱱᱤᱭᱟᱹ ᱫᱚ᱾ ᱟᱨ ᱱᱤᱭᱟᱹ ᱫᱚ 3 ᱱᱚᱢᱵᱚᱨ ᱦᱩᱭᱩᱜ ᱠᱟᱱᱟ, 3 ᱱᱚᱢᱵᱚᱨ ᱜᱮᱴ᱾ ᱟᱨ ᱱᱚᱜᱼᱚᱭ ᱞᱟᱛᱟᱨ ᱨᱮᱦᱚᱸ ᱱᱚᱜᱼᱚ ᱱᱚᱝᱠᱟ ᱮᱥᱮᱫ ᱠᱚᱜᱼᱟ ᱫᱟᱜ, ᱟᱨ ᱠᱚ ᱡᱚᱛᱚ ᱠᱚ ᱛᱩᱞᱟᱹᱣ ᱞᱮᱠᱷᱟᱡ ᱛᱚ ᱥᱟᱱᱟᱢ ᱫᱟᱜ ᱤᱭᱟᱹᱜᱼᱟ᱾ ᱟᱨ ᱫᱟᱜ ᱦᱟᱱᱮ ᱧᱮᱞᱚᱜ ᱠᱟᱱ ᱜᱮᱭᱟ ᱦᱟᱱᱛᱮ᱾ ᱱᱤᱭᱟᱹ ᱫᱚ ᱦᱩᱭᱱᱟ 4 ᱱᱚᱢᱵᱚᱨ, 4 ᱱᱚᱢᱵᱚᱨ᱾ ᱟᱨ ᱱᱤᱭᱟᱹ ᱫᱚ ᱦᱩᱭᱱᱟ 5 ᱱᱚᱢᱵᱚᱨ, 5 ᱱᱚᱢᱵᱚᱨ ᱜᱮᱴ᱾ ᱟᱨ ᱱᱤᱭᱟᱹ ᱫᱚ ᱱᱚᱜᱼᱚᱭ ᱚᱸᱰᱮ ᱫᱚ ᱫᱟᱜ ᱵᱟᱝ ᱵᱚᱞᱚᱱᱟ ᱢᱤᱫᱴᱮᱱ ᱦᱚᱸ, ᱮᱠᱫᱚᱢ ᱥᱤᱞ ᱜᱮᱭᱟ᱾ ᱟᱨ ᱱᱤᱭᱟᱹ ᱫᱚ ᱦᱩᱭᱱᱟ 6 ᱱᱚᱢᱵᱚᱨ, 6 ᱱᱚᱢᱵᱚᱨ ᱜᱮᱴ, 6 ᱱᱚᱢᱵᱚᱨ ᱜᱮᱴ᱾ ᱟᱨ ᱞᱟᱛᱟᱨ ᱦᱚᱸ ᱧᱮᱞ ᱛᱟᱵᱚᱱ ᱯᱮ ᱪᱮᱫ ᱞᱮᱠᱟ ᱤᱭᱟᱹ ᱜᱮᱭᱟ, ᱥᱤᱞ ᱜᱮᱭᱟ᱾ ᱫᱟᱜ ᱦᱟᱱᱮ ᱢᱮᱱᱟᱜ ᱠᱟᱫᱟ ᱦᱟᱱᱮ᱾ ᱤᱱᱠᱟ ᱞᱮᱠᱟ ᱦᱟᱱᱮ ᱫᱚ 7 ᱱᱚᱢᱵᱚᱨ ᱦᱩᱭᱩᱜ ᱠᱟᱱᱟ, 7 ᱱᱚᱢᱵᱚᱨ ᱜᱮᱴ᱾ ᱤᱱᱠᱟᱱ ᱜᱮᱭᱟ, ᱥᱮᱢ ᱴᱩ ᱥᱮᱢ᱾ 8 ᱱᱚᱢᱵᱚᱨ ᱜᱮᱴ᱾ ᱟᱨ ᱱᱚᱣᱟ ᱫᱚ ᱦᱩᱭᱩᱜ ᱠᱟᱱᱟ 9 ᱱᱚᱢᱵᱚᱨ᱾ ᱧᱮᱞ ᱛᱟᱵᱚᱱ ᱯᱮ᱾ ᱟᱨ ᱦᱤᱡᱩᱜ ᱠᱷᱟᱡ ᱫᱚ ᱱᱚᱰᱮ ᱚᱱᱠᱟ ᱱᱟᱨᱟᱱᱯᱩᱨ ᱥᱮᱫ ᱞᱮᱠᱟᱛᱮ ᱦᱤᱡᱩᱜ ᱯᱮ, ᱥᱮ ᱧᱮᱞ ᱫᱟᱲᱮᱭᱟᱜ ᱯᱮ, ᱦᱟᱱᱮ ᱢᱩᱪᱟᱹᱫ ᱩᱛᱟᱹᱨ ᱨᱮᱫᱚ 12 ᱱᱚᱢᱵᱚᱨ ᱢᱮᱱᱟᱜ ᱠᱟᱫᱟ, 10 ᱱᱚᱢᱵᱚᱨ, ᱤᱱᱟᱹ ᱠᱟᱛᱮ 11 ᱱᱚᱢᱵᱚᱨ, ᱤᱱᱟᱹ ᱠᱟᱛᱮ 12 ᱱᱚᱢᱵᱚᱨ ᱢᱮᱱᱟᱜ ᱠᱟᱫᱟ᱾ ᱦᱟᱹᱠᱩ ᱫᱚᱠᱚ ᱜᱚᱡ ᱠᱚᱣᱟ ᱦᱟᱱᱮ ᱦᱟᱱᱛᱮ ᱨᱮ, ᱦᱟᱸᱰᱮ ᱠᱚ ᱡᱷᱟᱹᱞᱤ ᱠᱚ ᱪᱟᱯᱟᱫᱟ ᱦᱟᱱᱟ ᱠᱚᱨᱮ, ᱟᱨ ᱦᱟᱱᱛᱮ ᱠᱷᱚᱡ ᱠᱚ ᱜᱤᱛᱤᱞ ᱠᱚ ᱤᱫᱤᱭᱟ᱾ ᱧᱮᱞ ᱫᱟᱲᱮᱭᱟᱜ ᱯᱮ, ᱦᱟᱱᱮ ᱵᱤᱥᱛᱟᱨ ᱛᱮ ᱚᱱᱟ ᱠᱚᱨᱮ ᱦᱟᱹᱠᱩ, ᱡᱤᱣᱮᱫ ᱦᱟᱹᱠᱩ ᱠᱚ ᱧᱟᱢᱚᱜᱼᱟ ᱱᱚᱰᱮ ᱫᱚ, ᱮᱠᱫᱚᱢ ᱛᱩᱨᱟᱹᱛ ᱜᱚᱡ ᱟᱨ ᱛᱩᱨᱟᱹᱛ᱾ ᱟᱯᱮ ᱯᱮ ᱦᱟᱛᱟᱣ ᱠᱚ ᱠᱷᱟᱡ ᱱᱚᱰᱮ ᱜᱮ ᱦᱤᱡᱩᱜ ᱯᱮ, ᱡᱚᱠᱷᱚᱱ ᱵᱚᱨᱥᱟ ᱫᱤᱱ᱾ ᱱᱤᱛᱚᱜ ᱫᱚ ᱵᱟᱹᱱᱩᱜ ᱠᱚᱣᱟ, ᱱᱤᱛᱚᱜ ᱫᱟᱜ ᱵᱟᱹᱱᱩᱜ, ᱵᱟᱠᱚ ᱟᱲᱟᱜ ᱠᱟᱜ ᱛᱮ, ᱡᱚᱠᱷᱚᱱ ᱠᱚ ᱟᱲᱟᱜᱟ ᱩᱱ ᱥᱚᱢᱚᱭ ᱜᱮᱠᱚ ᱱᱚᱰᱮ ᱜᱮᱠᱚ ᱧᱟᱢᱚᱜᱼᱟ᱾ ᱟᱨ ᱩᱱᱠᱩ ᱠᱩᱲᱤ ᱫᱚ ᱚᱠᱟᱴᱷᱮᱱ ᱠᱚ ᱛᱤᱸᱜᱩ ᱠᱟᱱ ᱛᱟᱦᱮᱸᱜᱼᱟ, ᱚᱱᱟ 12 ᱱᱚᱢᱵᱚᱨ ᱫᱚ ᱦᱚᱸᱜᱼᱚ ᱱᱚᱰᱮ᱾ ᱧᱮᱞ ᱫᱟᱲᱮᱭᱟᱜ ᱯᱮ, 12 ᱱᱚᱢᱵᱚᱨ ᱜᱮᱴ ᱫᱚ ᱦᱚᱸᱜᱼᱚ ᱱᱤᱭᱟᱹ ᱠᱟᱱᱟ, ᱦᱚᱸᱜᱼᱚ ᱱᱤᱭᱟᱹ ᱜᱮ᱾ ᱚᱸᱰᱮ ᱠᱚ ᱟᱲᱟᱜ ᱪᱟᱵᱟ ᱞᱮᱠᱷᱟᱡ ᱥᱟᱱᱟᱢ ᱫᱟᱜ ᱤᱭᱟᱹ ᱪᱟᱵᱟᱜᱼᱟ᱾ ᱟᱨ ᱩᱱᱠᱩ ᱠᱩᱲᱤ ᱫᱚ ᱦᱚᱸᱜᱼᱚ ᱱᱚᱰᱮ ᱠᱚ ᱤᱭᱟᱹᱣ ᱠᱟᱱ ᱛᱟᱦᱮᱸᱜᱼᱟ᱾ ᱦᱚᱸᱜᱼᱚ ᱱᱚᱰᱮ ᱠᱚ ᱵᱚᱞᱚ ᱟᱠᱟᱱ ᱛᱟᱦᱮᱸᱜᱼᱟ, ᱧᱮᱞ ᱠᱟᱜ ᱜᱮᱵᱚᱱ᱾ ᱟᱫᱚ ᱱᱚᱰᱮ, ᱱᱚᱜᱼᱚ ᱱᱚᱰᱮ ᱚᱱᱠᱟ ᱫᱚᱠᱚ ᱩᱭᱩᱝᱮᱫ ᱠᱟᱱ ᱛᱟᱦᱮᱸᱜᱼᱟ᱾ ᱱᱚᱰᱮ ᱧᱮᱞ ᱠᱚᱣᱟ ᱵᱚᱱ, ᱵᱷᱤᱰᱤᱭᱳ ᱵᱚᱱ ᱧᱮᱞᱟ ᱦᱟᱸᱜ᱾ ᱱᱚᱰᱮ ᱫᱚ ᱮᱠᱫᱚᱢ ᱥᱩᱯᱟᱨ ᱥᱤᱱ ᱦᱩᱭᱩᱜᱼᱟ᱾ ᱟᱫᱚ ᱯᱩᱲᱦᱟᱹᱣ ᱠᱟᱫ ᱛᱮ ᱵᱚᱞᱮ ᱵᱟᱝ ᱧᱮᱞ ᱴᱷᱤᱠᱚᱜ ᱠᱟᱱᱟ᱾ ᱟᱫᱚ ᱟᱯᱮ ᱱᱚᱰᱮ ᱯᱮ ᱥᱩᱴᱤᱝ ᱠᱷᱟᱡ ᱫᱚ ᱦᱩᱭᱩᱜ ᱜᱮᱭᱟ᱾ ᱱᱚᱰᱮ ᱦᱤᱡᱩᱜ ᱯᱮ, ᱠᱩᱪ ᱟᱹᱰᱤ ᱡᱷᱟᱹᱞ ᱫᱚ ᱵᱟᱝ ᱡᱷᱟᱹᱞᱟ ᱮᱱᱦᱚᱸ᱾ ᱟᱨ ᱱᱚᱰᱮ ᱛᱟᱦᱮᱸ ᱠᱟᱱᱟ ᱦᱚᱸᱜᱼᱚ ᱱᱚᱰᱮ᱾ ᱴᱷᱤᱠ ᱜᱮᱭᱟ ᱜᱟᱛᱮ ᱠᱚ, ᱟᱯᱮ ᱱᱚᱣᱟ ᱵᱞᱚᱜ ᱯᱮ ᱠᱩᱥᱤᱭᱟᱜ ᱠᱟᱱ ᱠᱷᱟᱡ ᱞᱟᱭᱤᱠ ᱟᱨ ᱥᱮᱭᱟᱨ ᱟᱨ ᱥᱟᱶᱛᱮ ᱥᱟᱵᱥᱠᱨᱟᱭᱤᱵ, ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱱᱚᱣᱟ ᱪᱮᱱᱮᱞ ᱟᱨᱟᱜ ᱵᱟᱴᱚᱱ ᱢᱮᱱᱟᱜ ᱠᱷᱟᱡ, ᱟᱨᱟᱜ ᱵᱟᱴᱚᱱ ᱫᱟᱵᱟᱣ, ᱚᱱᱟ ᱦᱚᱸ ᱫᱟᱵᱟᱣ ᱛᱚᱨᱟ ᱛᱟᱵᱚᱱ ᱯᱮ, ᱡᱮᱢᱚᱱ ᱟᱯᱮ ᱱᱚᱝᱠᱟᱱᱟᱜ ᱵᱞᱚᱜ ᱟᱨ ᱱᱟᱣᱟ ᱱᱟᱣᱟ ᱵᱞᱚᱜ ᱤᱧ ᱮᱢ ᱫᱟᱲᱮᱭᱟᱯᱮᱭᱟ, ᱚᱱᱟ ᱞᱟᱹᱜᱤᱫ᱾